ᱡᱚᱦᱟᱨ, ᱤᱧ ᱜᱟᱱᱚ ᱥᱚᱨᱮᱱ, ᱟᱯᱮ ᱥᱟᱱᱟᱢ ᱠᱚᱜᱮ ᱴᱨᱟᱭᱤᱵᱽ ᱴᱤᱵᱷᱤ ᱨᱮᱧ ᱥᱟᱹᱜᱩᱱ ᱫᱟᱨᱟᱢᱮᱫ ᱯᱮᱭᱟ᱾ ᱱᱤᱛ ᱵᱚᱱ ᱧᱮᱞ ᱮᱫᱟ ᱥᱟᱱᱛᱟᱞᱤ ᱥᱯᱮᱥᱟᱞ᱾ ᱡᱷᱟᱲᱜᱨᱟᱢ ᱦᱚᱱᱚᱛ ᱨᱮᱭᱟᱜ ᱥᱤᱞᱫᱟ ᱱᱤᱢᱪᱚᱠ ᱨᱮ ᱰᱟᱦᱟᱨ ᱠᱚ ᱡᱟᱸᱜᱮ ᱫᱟᱨᱟᱢ ᱠᱮᱫᱟ᱾ ᱚᱱᱟ ᱰᱟᱦᱟᱨ ᱮᱥᱮᱫ ᱠᱟᱹᱢᱤ ᱦᱚᱨᱟ ᱨᱮ ᱟᱹᱜᱩᱣᱟᱱ ᱞᱮᱠᱟᱛᱮ ᱥᱮᱴᱮᱨ ᱠᱚ ᱛᱟᱦᱮᱸ ᱠᱟᱱᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱥᱤᱞᱫᱟ ᱠᱚᱢᱤᱴᱤ᱾ ᱚᱱᱟ ᱰᱟᱦᱟᱨ ᱨᱮᱫᱚ ᱟᱹᱰᱤᱜᱟᱱ ᱜᱟᱹᱰᱤ ᱜᱮ ᱪᱟᱞᱟᱜ ᱦᱤᱡᱩᱜ ᱠᱟᱱᱟ ᱟᱨ ᱰᱟᱦᱟᱨ ᱡᱟᱸᱜᱮ ᱫᱟᱨᱟᱢ ᱠᱷᱟᱹᱛᱤᱨ ᱛᱮ ᱦᱚᱲ ᱠᱚ ᱟᱹᱰᱤ ᱮᱴᱠᱮᱴᱚᱬᱮ ᱨᱮᱠᱚ ᱯᱟᱲᱟᱣ ᱞᱮᱱᱟ᱾ ᱠᱟᱛᱷᱟ ᱞᱮᱠᱟᱛᱮ ᱵᱟᱰᱟᱭᱚᱜ ᱠᱟᱱᱟ, ᱥᱳᱵᱷᱚᱱ ᱪᱚᱴᱴᱳᱯᱟᱫᱽᱫᱷᱟᱭ ᱟᱹᱫᱤᱵᱟᱹᱥᱤ ᱦᱚᱲ ᱠᱚ ᱵᱟᱝ ᱜᱟᱱᱚᱜ ᱞᱮᱠᱟᱱ ᱠᱟᱛᱷᱟᱭ ᱞᱟᱹᱭ ᱞᱮᱫᱟ᱾ ᱚᱱᱟ ᱨᱮᱭᱟᱜ ᱨᱟᱹᱜᱤ ᱛᱮ ᱥᱟᱱᱛᱟᱲ ᱦᱚᱲ ᱫᱚ ᱰᱟᱦᱟᱨ ᱠᱚ ᱮᱥᱮᱫ ᱞᱮᱫᱟ᱾ ᱟᱹᱫᱤᱵᱟᱹᱥᱤ ᱥᱮ ᱥᱟᱱᱛᱟᱲ ᱜᱟᱛᱟᱠ ᱨᱮᱱ ᱦᱚᱲ ᱠᱚᱫᱚ ᱨᱟᱹᱜᱤ ᱛᱮ ᱰᱟᱦᱟᱨ ᱠᱚ ᱡᱟᱸᱜᱮ ᱫᱟᱨᱟᱢ ᱟᱠᱟᱫᱟ᱾ ᱚᱱᱟ ᱰᱟᱦᱟᱨ ᱡᱟᱸᱜᱮ ᱫᱟᱨᱟᱢ ᱠᱟᱹᱢᱤ ᱦᱚᱨᱟ ᱫᱚ 1 ᱜᱷᱚᱱᱴᱟ ᱨᱮᱭᱟᱜ ᱠᱚ ᱫᱚᱦᱚ ᱞᱮᱫ ᱛᱟᱦᱮᱸᱫ᱾ ᱰᱟᱦᱟᱨ ᱡᱟᱸᱜᱮ ᱫᱟᱨᱟᱢ ᱨᱮᱱ ᱟᱹᱜᱩᱣᱟᱹᱱ ᱞᱮᱠᱟᱛᱮ ᱥᱮᱴᱮᱨ ᱠᱚ ᱛᱟᱦᱮᱸ ᱠᱟᱱᱟ ᱢᱟᱹᱡᱷᱤ ᱯᱟᱨᱜᱟᱱᱟ ᱢᱚᱦᱚᱞ ᱨᱮᱱ ᱟᱹᱜᱩᱣᱟᱹᱱ ᱠᱚ᱾ ᱠᱟᱛᱷᱟ ᱞᱮᱠᱟᱛᱮ ᱵᱟᱰᱟᱭᱚᱜ ᱠᱟᱱᱟ, ᱢᱚᱱᱛᱨᱤ ᱥᱳᱵᱷᱚᱱ ᱪᱚᱴᱴᱳᱯᱟᱫᱽᱫᱷᱟᱭ ᱫᱚ ᱟᱹᱫᱤᱵᱟᱹᱥᱤ ᱜᱟᱛᱟᱠ ᱠᱚ ᱞᱟᱹᱜᱤᱫ ᱛᱮ ᱟᱹᱰᱤ ᱵᱟᱝ ᱜᱟᱱᱚᱜ ᱞᱮᱠᱟᱱ ᱠᱟᱛᱷᱟᱭ ᱨᱚᱲ ᱟᱠᱟᱫᱟ᱾ ᱚᱱᱟ ᱠᱟᱛᱷᱟ ᱥᱟᱱᱛᱟᱲ ᱜᱟᱛᱟᱠ ᱨᱮᱱ ᱦᱚᱲ ᱠᱚ ᱟᱸᱡᱚᱢ ᱠᱮᱫ ᱠᱷᱟᱱ ᱩᱱᱠᱩ ᱫᱚ ᱨᱟᱹᱜᱤ ᱛᱮᱠᱚ ᱯᱷᱤᱨ ᱯᱷᱤᱨ ᱵᱟᱲᱟᱭ ᱠᱟᱱᱟ᱾ ᱚᱱᱟ ᱠᱷᱟᱹᱛᱤᱨ ᱛᱮᱜᱮ ᱛᱤᱦᱤᱧ ᱫᱚ ᱡᱷᱟᱲᱜᱨᱟᱢ ᱦᱚᱱᱚᱛ ᱥᱤᱞᱫᱟ ᱱᱤᱢ ᱪᱚᱠ ᱨᱮ 1 ᱜᱷᱚᱱᱴᱟ ᱰᱟᱦᱟᱨ ᱠᱚ ᱡᱟᱸᱜᱮ ᱫᱟᱨᱟᱢ ᱠᱮᱫᱟ ᱢᱟᱹᱡᱷᱤ ᱯᱟᱨᱜᱟᱱᱟ ᱢᱚᱦᱚᱞ ᱨᱮᱱ ᱟᱹᱜᱩᱣᱟᱹᱱ ᱠᱚ᱾ ᱥᱟᱱᱛᱟᱲ ᱦᱚᱲ ᱠᱚᱣᱟᱜ ᱠᱟᱛᱷᱟ ᱨᱮ ᱵᱟᱰᱟᱭᱚᱜ ᱠᱟᱱᱟ, ᱥᱳᱵᱷᱚᱱ ᱪᱚᱴᱴᱳᱯᱟᱫᱽᱫᱷᱟᱭ ᱥᱟᱱᱟᱢ ᱞᱮᱠᱟᱱᱟᱜ ᱠᱟᱛᱷᱟ ᱥᱟᱱᱛᱟᱲ ᱠᱚᱣᱟᱜ ᱮ ᱵᱟᱰᱟᱭ ᱛᱩᱞᱩᱡ ᱮᱱᱦᱚᱸ ᱪᱮᱫᱟᱜ ᱵᱚᱦᱤᱨᱟᱜᱚᱛᱚ ᱢᱮᱱᱛᱮ ᱠᱟᱛᱷᱟ ᱫᱚᱭ ᱩᱞᱞᱮᱠᱷ ᱠᱮᱫᱟ ᱥᱮᱭ ᱞᱟᱹᱭ ᱪᱷᱟᱹᱴᱭᱟᱹᱨ ᱠᱮᱫᱟ, ᱡᱟᱦᱟᱸ ᱫᱚ ᱥᱟᱱᱛᱟᱲ ᱦᱚᱲ ᱠᱚ ᱵᱩᱡᱷᱟᱹᱣ ᱧᱟᱢ ᱠᱮᱜᱼᱟ ᱩᱱᱠᱩ ᱫᱚ ᱵᱟᱝᱢᱟ ᱵᱟᱦᱨᱮ ᱫᱤᱥᱚᱢ ᱨᱮᱱ ᱦᱚᱲ ᱠᱟᱱᱟ ᱠᱚ᱾ ᱚᱱᱟ ᱨᱮᱭᱟᱜ ᱨᱟᱹᱜᱤ ᱛᱮ ᱥᱟᱱᱛᱟᱲ ᱦᱚᱲ ᱠᱚᱫᱚ ᱟᱠᱚᱣᱟᱜ ᱨᱟᱹᱜᱤ ᱠᱚ ᱥᱚᱫᱚᱨ ᱠᱮᱫᱟ᱾ ᱯᱩᱞᱤᱥ ᱯᱨᱚᱥᱟᱥᱚᱱ ᱛᱟᱦᱮᱸ ᱠᱟᱛᱮᱫ ᱨᱮᱦᱚᱸ ᱢᱟᱹᱡᱷᱤ ᱯᱟᱨᱜᱟᱱᱟ ᱢᱚᱦᱚᱞ ᱨᱮᱱ ᱟᱹᱜᱩᱣᱟᱹᱱ ᱠᱚᱫᱚ 1 ᱜᱷᱚᱱᱴᱟ ᱰᱟᱦᱟᱨ ᱫᱚᱠᱚ ᱡᱟᱸᱜᱮ ᱫᱟᱨᱟᱢ ᱞᱮᱫ ᱜᱮᱭᱟ᱾ ᱛᱮᱦᱮᱧ ᱱᱚᱰᱮ ᱟᱪᱟᱱᱚᱠ ᱜᱷᱮᱨᱟᱣ ᱨᱮᱱᱟᱜ ᱫᱚ ᱢᱮᱱ ᱠᱟᱨᱚᱱ ᱫᱚ ᱱᱚᱣᱟ ᱜᱮ, ᱡᱟᱦᱟᱸᱭ ᱯᱚᱨᱤᱥᱚᱫᱤᱭᱚ ᱢᱚᱱᱛᱨᱤ ᱥᱳᱵᱷᱚᱱ ᱪᱚᱴᱴᱳᱯᱟᱫᱽᱫᱷᱟᱭ ᱡᱟᱦᱟᱸ ᱵᱤᱫᱷᱟᱱ ᱥᱚᱵᱷᱟ ᱵᱷᱤᱛᱤᱨ ᱨᱮ ᱡᱟᱦᱟᱸᱭ ᱨᱚᱲ ᱞᱮᱫ ᱛᱟᱦᱮᱸᱜᱼᱟ ᱡᱮ ᱟᱹᱫᱤᱵᱟᱹᱥᱤ ᱟᱨ ᱜᱳᱨᱠᱷᱟ ᱠᱚᱫᱚ ᱱᱩᱠᱩ ᱫᱚ ᱵᱚᱦᱤᱨᱟᱜᱚᱛᱚ ᱠᱟᱱᱟ ᱠᱚ ᱥᱮ ᱯᱚᱨᱤᱡᱟᱭ ᱠᱟᱱᱟ ᱠᱚ, ᱚᱱᱟ ᱨᱮᱱᱟᱜ ᱩᱥᱟᱹᱫ ᱟᱹᱲᱤᱥ ᱜᱮ ᱱᱚᱰᱮ ᱟᱞᱮ ᱞᱮ ᱥᱚᱫᱚᱨ ᱠᱮᱜᱼᱟ᱾ 1 ᱜᱷᱚᱱᱴᱟ ᱨᱮᱱᱟᱜ ᱯᱨᱚᱛᱤᱠᱤ ᱯᱚᱛᱷ ᱚᱵᱚᱨᱳᱫᱷ ᱛᱟᱦᱮᱸ ᱠᱟᱱᱟ᱾ ᱠᱟᱨᱚᱱ ᱜᱟᱯᱟ ᱠᱷᱚᱱᱟᱜ ᱢᱟᱫᱽᱫᱷᱚᱢᱤᱠ ᱯᱚᱨᱤᱠᱠᱷᱟ ᱮᱛᱚᱦᱚᱵᱚᱜ ᱠᱟᱱᱟ ᱜᱤᱫᱽᱨᱟᱹ ᱠᱚᱣᱟᱜ, ᱩᱱᱠᱩᱣᱟᱜ ᱢᱚᱫᱽᱫᱷᱚ ᱱᱚᱡᱚᱨ ᱫᱚᱦᱚ ᱠᱟᱛᱮ ᱡᱟᱛᱮ ᱩᱱᱠᱩᱣᱟᱜ ᱮᱴᱠᱮᱴᱚᱬᱮ ᱟᱞᱚ ᱦᱩᱭᱩᱜ ᱢᱟ, ᱚᱱᱟ ᱞᱮᱠᱟᱛᱮ ᱢᱟᱨᱟᱝ ᱱᱟᱠᱟᱜ ᱫᱚ ᱦᱟᱸᱜ ᱵᱟᱞᱮ ᱥᱟᱵ ᱟᱠᱟᱫᱼᱟ᱾ ᱡᱩᱫᱤ ᱥᱳᱵᱷᱚᱱ ᱪᱚᱴᱴᱳᱯᱟᱫᱽᱫᱷᱟᱭ ᱟᱹᱫᱤᱵᱟᱹᱥᱤ ᱥᱟᱢᱟᱝ ᱨᱮ ᱤᱠᱟᱹ ᱵᱟᱭ ᱠᱷᱚᱡᱚᱜᱼᱟ, ᱛᱟᱦᱚᱞᱮ ᱦᱟᱯᱮᱱ ᱫᱤᱱ ᱱᱚᱣᱟ ᱫᱚ ᱢᱟᱨᱟᱝ ᱠᱷᱚᱱ ᱢᱟᱨᱟᱝ ᱵᱨᱤᱦᱚᱛ ᱟᱱᱫᱳᱞᱚᱱ ᱱᱟᱦᱟᱜ ᱞᱮ ᱛᱮᱭᱟᱨᱟ᱾ ᱥᱟᱱᱛᱟᱲ ᱦᱚᱲ ᱠᱚᱣᱟᱜ ᱠᱟᱛᱷᱟ ᱨᱮ ᱱᱚᱣᱟ ᱦᱚᱸ ᱵᱟᱰᱟᱭᱚᱜ ᱠᱟᱱᱟ, ᱡᱩᱫᱤ ᱜᱟᱯᱟ ᱠᱷᱚᱱ ᱢᱟᱫᱽᱫᱷᱚᱢᱤᱠ ᱯᱚᱨᱤᱠᱠᱷᱟ ᱵᱟᱝ ᱛᱟᱦᱮᱸ ᱠᱚᱜᱼᱟ, ᱛᱟᱦᱚᱞᱮ ᱩᱱᱠᱩ ᱫᱚ ᱟᱨᱦᱚᱸ ᱛᱤᱱ ᱜᱷᱟᱹᱲᱤᱡ ᱪᱚ ᱰᱟᱦᱟᱨ ᱫᱚᱠᱚ ᱡᱟᱸᱜᱮ ᱫᱟᱨᱟᱢ ᱠᱮᱭᱟ᱾ ᱜᱟᱯᱟ ᱠᱷᱚᱱ ᱢᱟᱫᱽᱫᱷᱚᱢᱤᱠ ᱯᱚᱨᱤᱠᱠᱷᱟ ᱢᱮᱱᱟᱜ ᱠᱷᱟᱹᱛᱤᱨ ᱛᱮ 1 ᱜᱷᱚᱱᱴᱟ ᱰᱟᱦᱟᱨ ᱡᱟᱸᱜᱮ ᱫᱟᱨᱟᱢ ᱠᱟᱛᱮ ᱜᱮᱠᱚ ᱟᱲᱟᱜ ᱠᱮᱫᱟ, ᱡᱟᱛᱮ ᱢᱟᱫᱽᱫᱷᱚᱢᱤᱠ ᱮᱢ ᱯᱟᱹᱴᱷᱩᱣᱟᱹ ᱜᱤᱫᱽᱨᱟᱹ ᱠᱚᱣᱟᱜ ᱡᱟᱦᱟᱱ ᱮᱴᱠᱮᱴᱚᱬᱮ ᱟᱞᱚ ᱦᱩᱭᱩᱜ, ᱡᱟᱦᱟᱱ ᱚᱥᱩᱵᱤᱫᱷᱟ ᱟᱞᱚ ᱦᱩᱭᱩᱜ, ᱱᱟᱭᱛᱮ ᱱᱟᱯᱟᱭ ᱛᱮ ᱩᱱᱠᱩ ᱵᱤᱰᱟᱹᱣ ᱠᱚ ᱮᱢ ᱫᱟᱲᱮᱭᱟᱜ ᱢᱟ, ᱚᱱᱟ ᱠᱟᱛᱷᱟ ᱩᱭᱦᱟᱹᱨ ᱠᱟᱛᱮ ᱜᱮ ᱛᱮᱦᱮᱧᱟᱜ ᱠᱟᱹᱢᱤ ᱦᱚᱨᱟ ᱫᱚᱠᱚ ᱦᱟᱹᱯᱤᱫ ᱠᱮᱫᱟ᱾ অর্থাৎ ওনারা উপরে উপরে আদিবাসীদের যে দরদটা দেখাচ্ছে, সেটা প্রকৃত অর্থে আদিবাসীদের প্রতি তাদের দরদ নয়। তাদের কথাবার্তা এবং তাদের ভয়ের মাধ্যমে তারা অভিনয় করতেছিল, সেই অভিনয়টা কিন্তু বাস্তবে প্রকাশিত হয়েছে, তারা আদিবাসীদেরকে আদৌ ভালোবাসে না। আগামী দিনে এই যে ধরুন শোভনদেব চট্টোপাধ্যায় পরিষদীয় মন্ত্রী, এই যে তিনি জানেন, তিনি মন্ত্রী যেহেতু তিনি জানেন যে আদিবাসীরা আদিম অধিবাসী, তার সত্ত্বেও এই ধরনের যে মন্তব্য করছেন, এটা আদিবাসীরা কোনো মতে মেনে নিচ্ছে না। ওটা আপনার বিধানসভায় মন্তব্য করেছেন এবং আপনারা বিভিন্ন সংবাদ মাধ্যমে সেটা দেখেছেন। এবং আপনাদেরকে বলছি, যদি এই ধরনের এই শাসক যদি এই ধরনের মন্তব্য করে, আগামী কিছু দিনের মধ্যে আমরা একটা বিরাট সিদ্ধান্ত নিতে চলেছি। ᱩᱱᱠᱩᱣᱟᱜ ᱠᱟᱛᱷᱟ ᱨᱮ ᱱᱚᱣᱟ ᱦᱚᱸ ᱵᱟᱰᱟᱭᱚᱜ ᱠᱟᱱᱟ, ᱡᱩᱫᱤ ᱢᱚᱱᱛᱨᱤ ᱥᱳᱵᱷᱚᱱᱫᱮᱵ ᱪᱚᱴᱴᱳᱯᱟᱫᱽᱫᱷᱟᱭ ᱡᱟᱦᱟᱸ ᱵᱟᱹᱲᱤᱡ ᱮ ᱠᱟᱹᱢᱤ ᱠᱮᱫᱟ ᱥᱮ ᱡᱟᱦᱟᱸᱭ ᱠᱟᱹᱭ ᱠᱮᱫᱟ, ᱚᱱᱟ ᱨᱮᱭᱟᱜ ᱤᱠᱟᱹ ᱡᱩᱫᱤ ᱥᱟᱱᱛᱟᱲ ᱦᱚᱲ ᱴᱷᱮᱡ ᱥᱮ ᱟᱹᱫᱤᱵᱟᱹᱥᱤ ᱜᱟᱛᱟᱠ ᱨᱮᱱ ᱦᱚᱲ ᱴᱷᱮᱡ ᱵᱟᱭ ᱠᱷᱚᱡᱚᱜᱼᱟ, ᱛᱟᱦᱚᱞᱮ ᱦᱟᱯᱮᱱ ᱫᱤᱱ ᱨᱮ ᱥᱟᱱᱛᱟᱲ ᱦᱚᱲ ᱠᱚᱫᱚ ᱢᱟᱨᱟᱝ ᱠᱷᱚᱱ ᱢᱟᱨᱟᱝ ᱦᱩᱞᱥᱟᱹᱭ ᱩᱱᱤ ᱵᱤᱨᱩᱫ ᱛᱮᱠᱚ ᱩᱰᱩᱠᱚᱜᱼᱟ᱾ যেখানে সুপ্রিম কোর্ট মানতে বাধ্য হয়েছে, সুপ্রিম কোর্টের জাজমেন্ট আছে, মহারাষ্ট্র সরকার এবং সেখানকার কৈলাসগঞ্জ ভার্সেস জাজমেন্ট আছে 2010 সালের, সেখানে সুপ্রিম কোর্ট মানতে বাধ্য হয়েছে ভারতবর্ষের আদিবাসীরা এই দেশের আসল মালিক, যে Indian tribal are original inhabitants of this India। এবং তিনি বলেছেন যে আদিবাসীরা হচ্ছে বহিরাগত। তার মানেটা কি বোঝায়? যে আমরা কি ভারতবর্ষের অন্য দেশ থেকে এসছে? তাকে যদি প্রশ্ন করি যে তিনি সেই শোভনদেব চট্টোপাধ্যায় ডিএনএ পরীক্ষা করা হোক, তিনি কোন দেশ থেকে এসছেন? তিনি তো আর্য সমাজের প্রতিনিধি। তো সে আর্য সমাজ আজ কোথা থেকে এসছে? কি কি করে তারা আজকে বলতে পারে যে আদিবাসীরা বহিরাগত? তার প্রতিবাদের জন্য আমরা এখানে সমবেত হয়েছি এবং সমগ্র আদিবাসী জনগণের পক্ষ থেকে, এটা শুধু সংগঠনের পক্ষ থেকে বলছি না, সমগ্র আদিবাসী সমাজের পক্ষ থেকে, সে সাঁওতাল হতে পারে, সে ভীল হতে পারে, সে ওরাং হতে পারে, সে ভূমিজ হতে পারে, সে কোরাও হতে পারে, সে মুন্ডা হতে পারে, সে গোঁড় হতে পারে, সমস্ত আদিবাসী সমাজ আর এই ওনার যে কুরুচিকর মন্তব্য, ওনার আদিবাসীকে বহিরাগত বলার যে ধারণা, সেই ধারণা আমরা প্রতিবাদে সামিল হয়েছি। কতক্ষণ চালিয়ে যাবেন, কিভাবে চালাবেন? দেখা যাক, আমাদের নেতৃত্ব আলোচনা করবে। আমাদের আরো নেতৃত্ব আসছেন, আমরা আলোচনা করব। আমাদের মানুষজনের এটা আবেগ, এই মানুষের, আদিবাসীদের সেন্টিমেন্ট, সেই সেন্টিমেন্টকে আঘাত করার চেষ্টা করা হচ্ছে। আজ দিকে দিকে তার বলার কারণটা কি? তার বলার একটাই কারণ, তিনি জানেন, সে শোভনদেব চট্টোপাধ্যায় জানেন যে তার ঠিকুজি গোষ্ঠী, তার যে বংশধরেরা এই দেশে পরবর্তীকালে এসেছে, সেইটাকে আড়াল করার জন্য, তাদের সেই চট্টোপাধ্যায় আর্য সমাজকে আড়াল করার জন্য, যে তারা বিদেশি, সেই তকমাটাকে আড়াল করার জন্য আজকে আদিবাসীদেরকে এইভাবে বহিরাগত বলা হচ্ছে। ᱡᱟᱦᱟᱸ ᱞᱮᱠᱟ ᱡᱷᱟᱲᱜᱨᱟᱢ ᱦᱚᱱᱚᱛ ᱨᱮᱭᱟᱜ ᱵᱷᱮᱜᱟᱨ ᱵᱷᱮᱜᱟᱨ ᱴᱷᱟᱶ ᱨᱮ ᱰᱟᱦᱟᱨ ᱡᱟᱸᱜᱮ ᱫᱟᱨᱟᱢ ᱠᱟᱹᱢᱤ ᱦᱚᱨᱟ ᱧᱮᱞᱚᱜ ᱠᱟᱱᱟ, ᱚᱱᱠᱟ ᱜᱮ ᱵᱟᱸᱠᱩᱲᱟ ᱨᱮᱦᱚᱸ ᱰᱟᱦᱟᱨ ᱡᱟᱸᱜᱮ ᱠᱟᱹᱢᱤ ᱦᱚᱨᱟ ᱫᱚ ᱧᱮᱞᱚᱜ ᱠᱟᱱ ᱜᱮᱭᱟ᱾ ᱵᱟᱸᱠᱩᱲᱟ ᱨᱮᱱ ᱦᱚᱲ ᱦᱚᱸ ᱡᱟᱦᱟᱸ ᱥᱳᱵᱚᱱᱫᱮᱵ ᱪᱚᱴᱴᱳᱯᱟᱫᱽᱫᱷᱟᱭ ᱦᱟᱜ ᱠᱟᱛᱷᱟ ᱥᱟᱵ ᱠᱟᱛᱮᱫ ᱜᱮ ᱚᱸᱰᱮ ᱦᱚᱸ ᱰᱟᱦᱟᱨ ᱫᱚᱠᱚ ᱡᱟᱸᱜᱮ ᱫᱟᱨᱟᱢ ᱟᱠᱟᱫᱟ᱾ ᱰᱟᱦᱟᱨ ᱡᱟᱸᱜᱮ ᱫᱟᱨᱟᱢ ᱠᱟᱹᱢᱤ ᱦᱚᱨᱟ ᱨᱮᱫᱚ ᱥᱟᱭ ᱜᱮᱥᱟᱭ ᱥᱟᱱᱛᱟᱲ ᱦᱚᱲ ᱜᱮᱠᱚ ᱧᱮᱞ ᱟᱠᱟᱱᱟ᱾ ᱯᱨᱚᱥᱟᱥᱚᱱ ᱠᱚᱣᱟᱜ ᱥᱟᱱᱟᱢ ᱞᱮᱠᱟᱱ ᱠᱟᱛᱷᱟ ᱩᱭᱦᱟᱹᱨ ᱫᱤᱥᱟᱹ ᱠᱟᱛᱮᱫ ᱜᱮ ᱥᱟᱱᱛᱟᱲ ᱦᱚᱲ ᱰᱟᱦᱟᱨ ᱠᱚ ᱡᱟᱸᱜᱮ ᱫᱟᱨᱟᱢ ᱞᱮᱫ ᱛᱮ ᱯᱨᱚᱥᱟᱥᱚᱱ ᱦᱚᱸ ᱥᱟᱱᱛᱟᱲ ᱦᱚᱲ ᱫᱚ ᱪᱮᱫ ᱦᱚᱸ ᱵᱟᱝ ᱠᱚ ᱢᱮᱛᱟᱜ ᱠᱚᱣᱟ᱾ ᱵᱟᱸᱠᱩᱲᱟ ᱠᱷᱚᱱ ᱥᱤᱫᱷᱩ ᱢᱟᱱᱰᱤᱭᱟᱜ ᱨᱤᱯᱳᱨᱴ, ᱴᱨᱟᱭᱤᱵᱽ ᱴᱤᱵᱷᱤ᱾ ᱯᱚᱥᱪᱤᱢ ᱵᱚᱝᱜᱚ ᱵᱤᱫᱷᱟᱱ ᱥᱚᱵᱷᱟ ᱨᱮ ᱥᱟᱱᱛᱟᱞ ᱡᱟᱹᱛᱤ ᱫᱷᱚᱨᱚᱢ ᱥᱟᱹᱨᱤ ᱫᱷᱚᱨᱚᱢ ᱠᱳᱰ ᱵᱤᱞ ᱚᱱᱩᱢᱳᱫᱚᱱ ᱤᱫᱤ ᱠᱟᱛᱮ ᱠᱳᱞᱠᱟᱛᱟ ᱯᱨᱮᱥ ᱠᱞᱟᱵᱽ ᱨᱮ ᱥᱟᱱᱛᱟᱞ ᱡᱟᱹᱛᱤᱭᱟᱜ ᱫᱷᱚᱨᱚᱢ ᱠᱳᱰ ᱵᱟᱨᱮᱛᱮ ᱯᱨᱮᱥ ᱠᱚᱱᱯᱷᱟᱨᱮᱱᱥ ᱦᱩᱭᱮᱱᱟ᱾ ᱚᱱᱟ ᱠᱚᱱᱯᱷᱟᱨᱮᱱᱥ ᱨᱮ ᱛᱷᱩᱛᱤ ᱫᱚᱦᱚ ᱞᱮᱫᱟ ᱰᱚᱠᱴᱚᱨ ᱥᱩᱵᱳᱫᱷ ᱦᱟᱸᱥᱫᱟ᱾ ᱟᱸᱡᱚᱢ ᱟᱵᱚᱱ ᱩᱱᱤᱭᱟᱜ ᱠᱟᱛᱷᱟ᱾ অনুরোধ করছি, আমরা দাবিও জানাচ্ছি, বহু ক্ষেত্রে সরকারি আধিকারিকরা সাঁওতাল জাতির ধর্ম এবং অন্যান্য আদিবাসীদের ধর্ম সারনা, এই দুটোকে একসঙ্গে মিশিয়ে ফেলেন। সারি সারনা বলে জনমানসে একটা বিভ্রান্তি সৃষ্টি করে চলেছেন। এটা ইচ্ছাকৃত সৃষ্টি নাকি অজান্তে করে যাচ্ছেন না জানার কারণে, সেটা নিয়ে আমাদের প্রথমে সন্দেহ হতো, কিন্তু পরে আমাদের সন্দেহ হচ্ছে না। আমরা মনে করছি এটা ইচ্ছাকৃতভাবেই বিভ্রান্তিটা সৃষ্টি করা হচ্ছে। কেননা এত শতাধিক চিঠি আমরা পাঠিয়েছি বা আরও বেশি হতে পারে, লাগাতার বিভিন্ন আমাদের যে 22টা সংগঠন থেকে আলাদাভাবে চিঠি যাচ্ছে, এছাড়া সাধারণ কোর কমিটি যে 22টি সংগঠনের সম্মিলিত যে প্ল্যাটফর্ম, সেখান থেকেও চিঠি যাচ্ছে। আমরা ভারতবর্ষের প্রতিটি প্রান্তে চিঠিটা পৌঁছে দিচ্ছি, কেন্দ্র সরকারের, রাষ্ট্রপতি, প্রধানমন্ত্রী, স্বরাষ্ট্রমন্ত্রী, আদিবাসী উন্নয়ন মন্ত্রী থেকে শুরু করে রেজিস্ট্রার জেনারেল, সেন্সাস কমিশনার পর্যন্ত আমরা পাঠিয়েছি। আমরা চিঠি দিয়েছি রাজ্য সরকারের মুখ্যমন্ত্রী, মুখ্য সচিব থেকে শুরু করে বিধানসভার স্পিকার পর্যন্ত, বিভিন্ন এমএলএকে, এমপিকে আমরা লাগাতার আমাদের দাবি জানাচ্ছি। এটা দাবি বললে ভুল হবে, আমরা তথ্য সরবরাহ করছি এবং এটা আমাদের লেজিটিমেট ডিমান্ড। এই লেজিটিমেট ডিমান্ড, যেটা এখানে আপনার সংবিধানে পরিষ্কার বলা আছে যে প্রতিটি ভারতবাসী তার নিজস্ব ধর্মাচরণের অধিকার সে প্রয়োগ করতে পারবে, এটা আমাদের মৌলিক অধিকারের পর্যায়ে পড়ছে। সেই মৌলিক অধিকার ভারতবর্ষ স্বাধীন হওয়ার 75 বছর পরেও আমরা সে রকমভাবে আমরা মর্যাদা পাচ্ছিলাম না বলে মনে করছিলাম। কেননা সিটিজেনশিপ অ্যামেন্ডমেন্ট অ্যাক্ট পাস হওয়ার আগে পর্যন্ত তেমন কোনো সমস্যা ছিল না। কেননা ভারতের সংবিধানের 25, 26, 27, 28 ধারাতে প্রত্যেক নাগরিককে যে ধর্মাচরণের অধিকার দেওয়া হয়েছে, সেই অধিকারটা সাঁওতাল সম্প্রদায় আমরা স্বাভাবিকভাবে প্রয়োগ করতে পেরেছিলাম। কিন্তু সিটিজেনশিপ অ্যামেন্ডমেন্ট অ্যাক্ট ভারতবর্ষে যখনই অনুমোদন পায়, তারপর থেকে আমাদের মধ্যে একটা আতঙ্কের সৃষ্টি হয়। কেননা তার আগে এনআরসি, এনপিআর এর আতঙ্ক, সেটা আরো বহুগুণ বাড়িয়ে দিয়েছে সিটিজেনশিপ অ্যামেন্ডমেন্ট অ্যাক্ট। তো আমরা তখন দাবি জানিয়েছি যে ছখানা ধর্মের নাম সিটিজেনশিপ অ্যামেন্ডমেন্ট অ্যাক্টে আছে, সেই ছটি ধর্মের মানুষ ভারতের বাইরে অন্যান্য জায়গায় যদি তারা অত্যাচারিত হন, অত্যাচারিত হলে পরে তারা ভারতবর্ষে নাগরিকত্বের জন্য ᱡᱷᱟᱲᱠᱷᱚᱸᱰ ᱯᱚᱱᱚᱛ ᱜᱤᱨᱤᱰᱤ ᱦᱚᱱᱚᱛ ᱯᱚᱨᱮᱥᱱᱟᱛᱷ ᱵᱩᱨᱩ ᱨᱮᱭᱟᱜ ᱡᱩᱜᱽ ᱡᱟᱦᱮᱨ ᱜᱟᱲ ᱨᱮ ᱵᱚᱸᱜᱟ ᱵᱩᱨᱩ ᱠᱟᱹᱢᱤ ᱞᱟᱹᱜᱤᱫ ᱥᱟᱹᱛ ᱥᱟᱯᱲᱟᱣ ᱪᱟᱞᱟᱜ ᱠᱟᱱᱟ᱾ ᱠᱟᱛᱷᱟ ᱞᱮᱠᱟᱛᱮ ᱵᱟᱲᱟᱭᱚᱜ ᱠᱟᱱᱟ, 23 ᱯᱷᱮᱵᱽᱨᱩᱣᱟᱨᱤ ᱦᱤᱞᱳᱜ ᱵᱟᱦᱟ ᱵᱚᱸᱜᱟ ᱠᱚ ᱵᱚᱸᱜᱟᱭᱟ ᱡᱩᱜᱽ ᱡᱟᱦᱮᱨ ᱜᱟᱲ ᱨᱮ᱾ ᱚᱱᱟ ᱡᱟᱦᱮᱨ ᱨᱮ ᱡᱟᱦᱮᱨ ᱛᱷᱟᱱ ᱦᱚᱲ ᱠᱚ ᱪᱟᱞᱟᱜᱼᱟ ᱟᱨ ᱩᱱᱠᱩᱣᱟᱜ ᱡᱟᱛᱮ ᱡᱟᱦᱟᱱ ᱮᱴᱠᱮᱴᱚᱬᱮ ᱟᱞᱚ ᱦᱩᱭᱩᱜ ᱢᱟ, ᱚᱱᱟ ᱞᱟᱹᱜᱤᱫ ᱡᱷᱚᱛᱚ ᱞᱮᱠᱟᱱᱟᱜ ᱵᱮᱵᱚᱥᱛᱷᱟ ᱠᱚ ᱠᱚᱨᱟᱣᱟ᱾ ᱠᱩᱢᱩᱴ ᱨᱮᱱ ᱦᱚᱲ ᱫᱚ ᱵᱚᱸᱜᱟ ᱵᱩᱨᱩ ᱛᱷᱟᱱ ᱠᱚ ᱥᱟᱯᱷᱟᱭᱮᱫᱟ ᱟᱨ ᱠᱚ ᱜᱩᱨᱤᱡ ᱯᱷᱟᱨᱪᱟᱭᱮᱫᱟ᱾ ᱚᱱᱟᱜᱮ ᱢᱤᱫ ᱡᱷᱚᱞᱚᱠ ᱵᱚᱱ ᱧᱮᱞᱟ᱾ ᱤᱧ ᱱᱤᱛ ᱢᱤᱱᱟᱹᱧᱟ ᱢᱟᱨᱟᱝ ᱵᱩᱨᱩ, ᱡᱟᱦᱟᱸ ᱫᱚ ᱡᱷᱟᱲᱠᱷᱚᱸᱰ ᱯᱚᱱᱚᱛ ᱜᱤᱨᱤᱰᱤ ᱦᱚᱱᱚᱛ ᱢᱟᱨᱟᱝ ᱵᱩᱨᱩ, ᱥᱟᱱᱛᱟᱲ ᱠᱚᱣᱟᱜ ᱡᱟᱦᱟᱸ ᱫᱚ ᱡᱩᱜᱽ ᱡᱟᱦᱮᱨ ᱛᱷᱟᱱ ᱢᱮᱱᱟᱜᱼᱟ, ᱢᱟᱨᱟᱝ ᱵᱩᱨᱩ ᱯᱟᱨᱟᱥᱱᱟᱛᱷ ᱨᱮ, ᱡᱟᱦᱟᱸ ᱫᱚ ᱱᱟᱜ ᱦᱚᱸᱜᱼᱚ ᱱᱟ ᱯᱟᱥᱴᱟ ᱵᱚᱱ ᱧᱮᱞᱟ, ᱱᱚᱣᱟ ᱢᱟᱨᱟᱝ ᱵᱩᱨᱩ᱾ ᱟᱨ ᱱᱚᱣᱟ ᱫᱚ ᱱᱟᱜ ᱞᱟᱜᱽᱵᱷᱟᱜᱽ ᱯᱟᱸᱪ ᱜᱚᱴᱟᱝ ᱵᱩᱨᱩ ᱯᱟᱨᱚᱢ ᱠᱟᱛᱮᱫ 12 ᱠᱤᱞᱳᱢᱤᱴᱟᱨ ᱛᱟᱲᱟᱢ ᱛᱟᱲᱟᱢ ᱛᱮ ᱥᱮᱴᱮᱨ ᱦᱩᱭᱩᱜᱼᱟ ᱚᱱᱟ ᱢᱟᱨᱟᱝ ᱵᱩᱨᱩ᱾ ᱚᱸᱰᱮ ᱜᱟᱯᱟ ᱱᱟᱜ ᱵᱟᱦᱟ ᱵᱚᱸᱜᱟ ᱢᱮᱱᱟᱜᱼᱟ, ᱚᱱᱟ ᱨᱮᱱᱟᱜ ᱛᱮᱦᱮᱧ ᱥᱟᱡᱽ ᱥᱟᱯᱲᱟᱣ ᱟᱹᱰᱤ ᱜᱟᱱ ᱪᱟᱞᱟᱜ ᱠᱟᱱᱟ, ᱡᱟᱦᱟᱸ ᱫᱚ ᱛᱮᱦᱮᱧ ᱫᱚ ᱡᱟᱦᱮᱨ ᱥᱟᱹᱲᱤᱢ ᱠᱚ ᱫᱟᱞᱚᱵ ᱠᱮᱜᱼᱟ, ᱵᱚᱸᱜᱟ ᱵᱩᱨᱩ ᱠᱚ ᱩᱢ ᱟᱬᱜᱚᱭᱮᱫ ᱠᱚᱣᱟ, ᱟᱨ ᱜᱟᱯᱟ ᱫᱚ ᱵᱟᱦᱟ ᱵᱚᱸᱜᱟ ᱱᱟᱦᱟᱜ᱾ ᱢᱩᱞᱩᱜ ᱯᱮ ᱢᱟᱦᱟ ᱨᱮᱱᱟᱜ ᱱᱮᱸᱰᱟ ᱠᱟᱜᱼᱟ ᱠᱚ, ᱚᱱᱟ ᱨᱮᱱᱟᱜ ᱵᱟᱦᱟ ᱵᱚᱸᱜᱟ᱾ ᱫᱮᱞᱟᱝ ᱛᱚᱵᱮ ᱚᱱᱟ ᱨᱮᱱᱟᱜ ᱜᱮ ᱢᱤᱫ ᱪᱤᱛᱟᱹᱨ ᱵᱚᱱ ᱧᱮᱞᱟ᱾ ᱡᱟᱦᱟᱸ ᱱᱚᱣᱟ ᱪᱤᱛᱟᱹᱨ ᱡᱟᱦᱟᱸ ᱵᱚᱱ ᱧᱮᱞᱟ, ᱱᱚᱣᱟ ᱫᱚ ᱱᱟᱜ ᱢᱟᱹᱡᱷᱤ ᱛᱷᱟᱱ, ᱡᱟᱦᱟᱸ ᱞᱮᱠᱟ ᱫᱤᱥᱚᱢ ᱢᱟᱹᱡᱷᱤ ᱛᱷᱟᱱ᱾ ᱱᱚᱣᱟ ᱫᱚ ᱱᱚᱰᱮ ᱜᱮ ᱯᱩᱭᱞᱩ ᱱᱚᱰᱮ ᱠᱚ ᱦᱤᱡᱩᱜᱼᱟ, ᱤᱱᱟᱹ ᱯᱚᱨ ᱱᱚᱰᱮ ᱯᱚᱨᱮ ᱦᱟᱸᱰᱮ ᱱᱟᱦᱟᱜ ᱠᱚ ᱪᱟᱞᱟᱜᱼᱟ᱾ ᱡᱟᱦᱟᱸ ᱞᱮᱠᱟ ᱱᱚᱰᱮ ᱦᱚᱸ ᱵᱚᱸᱜᱟ ᱵᱩᱨᱩ ᱩᱢ ᱟᱹᱨᱩᱵ ᱦᱚᱸ ᱱᱚᱰᱮ ᱧᱮᱞᱚᱜ ᱠᱟᱱ ᱛᱟᱦᱮᱸᱫ᱾ ᱡᱟᱦᱟᱸ ᱞᱮᱠᱟ ᱱᱚᱰᱮ ᱩᱢ ᱠᱟᱜ ᱠᱚᱣᱟ, ᱱᱚᱰᱮ ᱜᱩᱨᱤᱡ ᱠᱟᱜᱼᱟ ᱠᱚ, ᱥᱟᱶᱛᱮ ᱱᱚᱰᱮᱱᱟᱜ ᱦᱚᱸ ᱵᱚᱸᱜᱟ ᱵᱩᱨᱩ ᱧᱮᱞᱚᱜ ᱠᱟᱱ ᱛᱟᱦᱮᱸᱫ᱾ ᱤᱧ ᱥᱟᱶᱛᱮ ᱱᱚᱰᱮ ᱜᱚᱢᱠᱮ ᱛᱟᱹᱠᱤᱱ ᱢᱮᱱᱟᱜ ᱠᱤᱱᱟ, ᱩᱱᱠᱤᱱᱟᱜ ᱠᱟᱛᱷᱟ ᱵᱚᱱ ᱦᱟᱛᱟᱣᱟ᱾ ᱜᱚᱢᱠᱮ, ᱱᱚᱰᱮᱱᱟᱜ ᱠᱟᱹᱢᱤ ᱦᱚᱨᱟ ᱪᱮᱫ ᱞᱮᱠᱟ ᱧᱮᱞᱚᱜ ᱠᱟᱱ ᱛᱟᱦᱮᱸᱫ ᱟᱨ ᱪᱮᱫ ᱞᱮᱠᱟ ᱦᱤᱥᱟᱹᱵ ᱛᱮ ᱱᱚᱰᱮᱱᱟᱜ ᱢᱚᱬᱮ ᱜᱚᱴᱟᱝ ᱫᱷᱤᱨᱤ ᱡᱟᱦᱟᱸ ᱢᱮᱱᱟᱜᱼᱟ, ᱱᱚᱣᱟ ᱨᱮᱱᱟᱜ ᱠᱟᱛᱷᱟ ᱠᱟᱹᱴᱤᱡ ᱵᱤᱱ ᱞᱟᱹᱭ ᱧᱚᱜᱟ? ᱛᱤᱦᱤᱧ ᱱᱟᱭᱠᱮ ᱵᱟᱵᱟ ᱦᱚᱛᱮᱛᱮ ᱦᱟᱸᱰᱮ ᱢᱟᱨᱟᱝ ᱵᱩᱨᱩ ᱡᱩᱜᱽ ᱡᱟᱦᱮᱨ ᱨᱮ ᱵᱚᱸᱜᱟ ᱵᱩᱨᱩ ᱠᱚ ᱩᱢ ᱱᱟᱲᱠᱟ ᱠᱟᱛᱮ ᱟᱨ ᱚᱸᱰᱮ ᱡᱟᱦᱮᱨ ᱥᱟᱹᱲᱤᱢ ᱠᱚ ᱫᱟᱞᱚᱵ ᱛᱟᱭᱚᱢ ᱵᱟᱹᱠᱤ ᱡᱮ ᱠᱟᱹᱢᱤ ᱦᱚᱨᱟ ᱢᱮᱱᱟᱜᱼᱟ ᱢᱟᱹᱡᱷᱤ ᱛᱷᱟᱱ ᱨᱮ, ᱚᱱᱠᱟ ᱦᱩᱭ ᱟᱠᱟᱱᱟ᱾ ᱟᱫᱚ ᱱᱚᱰᱮ ᱟᱵᱚ ᱛᱤᱱᱟᱹᱜ ᱜᱮ ᱟᱵᱚᱨᱮᱱ ᱵᱚᱸᱜᱟ ᱵᱩᱨᱩ ᱦᱮᱱᱟᱜ ᱠᱚᱣᱟ, ᱢᱚᱛᱞᱚᱵ ᱟᱵᱚᱨᱮᱱ ᱡᱟᱦᱮᱨ ᱟᱭᱳ, ᱢᱟᱨᱟᱝ ᱵᱩᱨᱩ, ᱢᱚᱬᱮ ᱠᱚ, ᱛᱩᱨᱩᱭ ᱠᱚ, ᱜᱚᱸᱥᱟᱭ, ᱞᱤᱴᱟᱹ ᱜᱚᱸᱥᱟᱭ ᱠᱚ, ᱡᱚᱛᱚ ᱵᱚᱸᱜᱟ ᱵᱩᱨᱩ ᱠᱚᱣᱟᱜ ᱟᱞᱟᱜᱽ ᱟᱞᱟᱜᱽ ᱠᱷᱚᱸᱰ ᱢᱮᱱᱟᱜ ᱟᱠᱟᱫᱟ᱾ ᱟᱨ ᱚᱱᱟ ᱦᱤᱥᱟᱹᱵ ᱛᱮᱜᱮ ᱵᱚᱸᱜᱟ ᱵᱩᱨᱩ ᱱᱚᱰᱮ ᱦᱩᱭᱩᱜᱼᱟ᱾ ᱪᱮᱫ ᱚᱱᱠᱟᱱᱟᱜ ᱯᱨᱚᱵᱞᱮᱢ ᱟᱨ ᱪᱮᱫ ᱦᱚᱸ ᱵᱟᱹᱪᱩᱜ ᱟᱹᱱᱤᱡ ᱚᱱᱠᱟ? ᱡᱟᱦᱟᱸ ᱞᱮᱠᱟ ᱯᱨᱚᱵᱞᱮᱢ ᱢᱟᱲᱟᱝ ᱛᱟᱦᱮᱸ ᱞᱮᱱᱟ, ᱱᱮᱛᱟᱨ ᱚᱱᱠᱟ ᱢᱮᱱᱟᱜᱼᱟ ᱥᱮ ᱵᱟᱝ? ᱚᱱᱠᱟ ᱫᱚ ᱵᱟᱹᱱᱩᱜ ᱟᱠᱟᱫᱟ, ᱢᱮᱱᱠᱷᱟᱱ ᱮᱱᱛᱮ ᱨᱮᱦᱚᱸ ᱛᱮᱦᱮᱧᱟᱜ ᱫᱤᱱ ᱨᱮ ᱟᱵᱚ ᱡᱮᱞᱮᱠᱟ ᱫᱤᱥᱩᱣᱟᱹ ᱯᱮᱲᱟ ᱠᱚᱵᱚᱱ ᱱᱮᱣᱛᱟ ᱟᱠᱟᱫ ᱠᱚᱣᱟ, ᱚᱱᱟ ᱞᱮᱠᱟ ᱵᱚᱞᱮ ᱵᱚᱸᱜᱟ ᱵᱩᱨᱩ ᱞᱟᱹᱜᱤᱫ ᱛᱤᱱᱟᱹᱜ ᱡᱮ ᱵᱮᱵᱚᱥᱛᱷᱟ ᱦᱩᱭᱩᱜ ᱪᱟᱹᱦᱤ, ᱚᱱᱟ ᱚᱱᱠᱟ ᱵᱟᱝ ᱦᱩᱭ ᱫᱟᱲᱮ ᱠᱟᱣᱫᱟ, ᱢᱮᱱᱠᱷᱟᱱ ᱮᱱ ᱨᱮᱦᱚᱸ ᱢᱮᱠᱥᱤᱢᱟᱢ ᱵᱮᱵᱚᱥᱛᱷᱟ ᱨᱮᱭᱟᱜ ᱠᱳᱥᱤᱥ ᱠᱩᱨᱩᱢᱩᱴᱩ ᱦᱩᱭ ᱟᱠᱟᱱᱟ᱾ ᱟᱨ ᱯᱮᱲᱟ ᱠᱚ ᱫᱟᱨᱟᱢ ᱠᱚ ᱨᱮᱭᱟᱜ ᱦᱚᱸ ᱵᱮᱵᱚᱥᱛᱷᱟ ᱦᱩᱭ ᱟᱠᱟᱱᱟ᱾ ᱵᱟᱹᱠᱤ ᱡᱚ ᱱᱚᱰᱮ ᱯᱨᱳᱜᱨᱟᱢ ᱠᱚ ᱢᱮᱱᱟᱜᱼᱟ, ᱚᱱᱟ ᱠᱚ ᱡᱚᱛᱚ ᱪᱤᱡᱽ ᱦᱩᱭ ᱟᱠᱟᱱᱟ᱾ ᱛᱷᱚᱲᱟ ᱵᱚᱦᱩᱛ ᱮᱴᱠᱮᱴᱚᱬᱮ ᱫᱚ ᱛᱟᱦᱮᱱ ᱜᱮᱭᱟ, ᱫᱤᱱ ᱫᱤᱱ ᱛᱮ ᱠᱟᱹᱢᱤ ᱠᱟᱹᱢᱤ ᱛᱮ ᱚᱱᱠᱟ ᱦᱟᱸᱜ ᱪᱮᱫᱚᱜᱚᱜᱼᱟ᱾ ᱡᱟᱦᱟᱸ ᱴᱷᱮᱡ ᱛᱟᱨᱟ ᱟᱧᱪᱟᱨ ᱛᱟᱦᱮᱱᱟ, ᱮᱛᱚᱢ ᱠᱚᱭᱮ, ᱚᱱᱟ ᱫᱚᱵᱚᱱ ᱧᱮᱞᱟ ᱡᱚᱛᱚ ᱠᱚᱛᱮ ᱦᱟᱸᱜ᱾ ᱮᱠᱟᱞ, ᱡᱟᱦᱟᱸ ᱞᱮᱠᱟ ᱱᱩᱠᱤᱱ ᱜᱚᱢᱠᱮ ᱛᱟᱹᱠᱤᱱ ᱡᱟᱦᱟᱸ ᱞᱮᱠᱟ ᱠᱤᱱ ᱞᱟᱹᱭᱮᱫ ᱛᱟᱦᱮᱱ, ᱢᱮᱱᱠᱷᱟᱱ ᱛᱟᱦᱮᱱ ᱜᱮᱭᱟ ᱚᱱᱠᱟ ᱫᱚ ᱱᱟᱦᱟᱜ, ᱢᱮᱱᱠᱷᱟᱱ ᱱᱚᱰᱮ ᱠᱷᱚᱱᱟᱜ ᱜᱮ ᱫᱷᱤᱱᱟᱹᱝ ᱱᱟᱦᱟᱜ ᱥᱤᱸᱜᱟᱹᱲ ᱵᱮᱲᱟ ᱡᱟᱦᱟᱸ ᱫᱚ ᱱᱟᱦᱟᱜ ᱟᱹᱭᱩᱵ 12ᱴᱟ ᱵᱮᱲᱟ ᱠᱚ ᱩᱰᱩᱠᱚᱜᱼᱟ ᱱᱚᱰᱮ ᱠᱷᱚᱱᱟᱜ᱾ ᱡᱟᱦᱟᱸ ᱛᱤᱱᱟᱹᱜ ᱜᱮ ᱱᱚᱰᱮ ᱫᱤᱥᱚᱢ ᱦᱚᱲ ᱠᱚ ᱛᱟᱦᱮᱸ ᱠᱚᱜᱼᱟ, ᱥᱟᱶᱛᱮ ᱢᱟᱹᱡᱷᱤ ᱠᱚ, ᱱᱟᱭᱠᱮ ᱠᱚ ᱟᱨ ᱫᱤᱥᱚᱢ ᱦᱚᱲ ᱠᱚ ᱱᱚᱰᱮ ᱠᱷᱚᱱᱟᱜ ᱜᱮᱠᱚ ᱩᱰᱩᱠᱚᱜᱼᱟ᱾ ᱟᱨ ᱢᱟᱲᱟᱝ ᱥᱮᱱᱟᱜ ᱪᱮᱫ ᱞᱮᱠᱟ ᱱᱟᱦᱟᱜ ᱪᱟᱞᱟᱜ ᱠᱟᱱᱟ ᱱᱟᱦᱟᱜ, ᱢᱟᱲᱟᱝ ᱥᱮᱱᱟᱜ ᱵᱚᱱ ᱧᱮᱞᱟ᱾ ᱡᱟᱦᱟᱸ ᱫᱚ ᱱᱤᱛᱚᱜ ᱤᱧ ᱥᱟᱞᱟᱜ ᱛᱮ ᱢᱮᱱᱟᱜ ᱠᱤᱱᱟ ᱢᱟᱹᱡᱷᱤ ᱵᱟᱵᱟ, ᱱᱚᱣᱟ ᱢᱟᱨᱟᱝ ᱵᱩᱨᱩ ᱡᱩᱜᱽ ᱡᱟᱦᱮᱨ ᱨᱮᱱ ᱡᱟᱦᱟᱸ ᱫᱚ ᱢᱟᱹᱡᱷᱤ ᱵᱟᱵᱟ ᱢᱮᱱᱟᱜ ᱠᱤᱱᱟ ᱤᱧ ᱥᱟᱶᱛᱮ, ᱩᱱᱠᱤᱱᱟᱜ ᱠᱟᱛᱷᱟ ᱵᱚᱱ ᱦᱟᱛᱟᱣᱟ᱾ ᱛᱮᱦᱮᱧᱟᱜ ᱠᱟᱹᱢᱤ ᱦᱚᱨᱟ ᱫᱚ ᱱᱚᱜᱼᱚᱭ ᱱᱤᱛᱚᱜ ᱫᱚ ᱱᱚᱜᱼᱚᱭ ᱢᱤᱫ ᱥᱚᱯᱛᱟ ᱠᱷᱚᱱ ᱞᱮ ᱥᱟᱯᱲᱟᱣ ᱟᱠᱟᱱᱟ᱾ ᱱᱚᱜᱼᱚᱭ ᱵᱮᱲᱟᱭ ᱛᱮ ᱧᱮᱞᱚᱜ ᱠᱟᱱ ᱜᱮᱭᱟ, ᱱᱚᱝᱠᱟ ᱫᱚᱠᱟᱱ ᱠᱚ ᱞᱟᱹᱜᱤᱫ ᱛᱮ ᱯᱟᱱᱰᱟᱞ ᱢᱮᱱᱟᱜᱼᱟ, ᱥᱴᱮᱡᱽ ᱞᱮᱠᱟ ᱚᱱᱟ ᱠᱚᱦᱚᱸ ᱛᱮᱭᱟᱨ ᱵᱟᱲᱟᱭᱮᱱᱟ᱾ ᱟᱨ ᱢᱟᱹᱡᱷᱤ ᱫᱟᱢ ᱦᱚᱸ ᱱᱚᱜᱼᱚᱭ ᱫᱟᱞᱚᱵ ᱵᱟᱲᱟᱭᱮᱱᱟ, ᱱᱚᱰᱮ ᱢᱟᱹᱡᱷᱤ ᱛᱷᱟᱱ ᱦᱚᱸ, ᱟᱨ ᱦᱟᱱᱛᱮ ᱡᱩᱜᱽ ᱡᱟᱦᱮᱨ ᱛᱷᱟᱱ ᱦᱚᱸ ᱫᱟᱞᱚᱵ ᱮᱱᱟ ᱦᱚᱞᱟ ᱨᱮᱜᱮ, ᱛᱮᱦᱮᱧ ᱨᱮᱜᱮ᱾ ᱟᱨ ᱪᱮᱫ ᱮᱴᱠᱮᱴᱚᱬᱮ ᱠᱚ ᱪᱮᱫ ᱧᱮᱞᱚᱜ ᱠᱟᱱᱟ? ᱮᱴᱠᱮᱴᱚᱬᱮ ᱞᱮᱠᱟ ᱵᱩᱡᱷᱟᱹᱜ ᱠᱟᱱᱟ ᱥᱮ ᱵᱟᱝ ᱮᱴᱠᱮᱴᱚᱬᱮ ᱞᱮᱠᱟ ᱵᱩᱡᱷᱟᱹᱜ ᱠᱟᱱᱟ, ᱠᱟᱹᱴᱤᱡ ᱵᱤᱱ ᱞᱟᱹᱭᱟ? ᱮᱴᱠᱮᱴᱚᱬᱮ ᱞᱮᱠᱟ ᱫᱚ ᱱᱤᱛᱚᱜ ᱫᱚ ᱮᱱᱛᱮ ᱚᱱᱠᱟᱱ ᱥᱟᱢᱱᱮ ᱨᱮᱫᱚ ᱱᱚᱝᱠᱟ ᱵᱟᱝ ᱧᱮᱞᱚᱜ ᱠᱟᱱᱟ᱾ ᱱᱚᱰᱮ ᱫᱚ ᱮᱠᱮᱱ ᱱᱤᱭᱟᱹ ᱢᱚᱱᱮ ᱠᱟᱛᱮ ᱫᱩᱲᱩᱵ ᱟᱠᱟᱱᱟ ᱡᱮ ᱵᱟᱝ, ᱵᱚᱪᱷᱚᱨ ᱫᱤᱱ ᱨᱮᱭᱟᱜ ᱵᱟᱦᱟ ᱯᱚᱨᱚᱵᱽ ᱠᱟᱱᱟ, ᱚᱸᱰᱮ ᱢᱚᱡᱽ ᱚᱠᱚᱡ ᱠᱷᱚᱡ, ᱛᱤᱱᱟᱹᱜ ᱠᱷᱚᱡ ᱢᱚᱡᱽ ᱚᱠᱚᱡ ᱛᱮ ᱫᱤᱥᱚᱢ ᱯᱮᱲᱟ ᱠᱚ ᱦᱤᱡᱩᱜ ᱢᱟ ᱟᱨ ᱥᱟᱶᱛᱮ ᱱᱚᱰᱮ ᱠᱩᱥᱤ ᱨᱟᱹᱥᱠᱟᱹ ᱛᱮ ᱟᱯᱱᱟᱨ ᱨᱮᱱ ᱦᱟᱯᱲᱟᱢ ᱠᱚ, ᱢᱟᱨᱟᱝ ᱵᱩᱨᱩ, ᱡᱟᱦᱮᱨ ᱟᱭᱳ ᱥᱮ ᱢᱚᱬᱮ ᱠᱚ ᱡᱚ ᱢᱮᱱᱟᱜ, ᱩᱱᱠᱩ ᱵᱚᱱ ᱪᱟᱞ ᱟᱠᱚᱣᱟ ᱱᱟᱣᱟ ᱵᱟᱦᱟ᱾ ᱱᱤᱭᱟᱹ ᱢᱮᱱ ᱠᱟᱛᱮ ᱜᱮ ᱢᱮᱱᱟᱜ ᱵᱚᱱᱟ ᱟᱵᱚ ᱫᱚ᱾ ᱜᱚᱢᱠᱮ, ᱛᱤᱱᱟᱹᱜ ᱥᱮᱨᱢᱟ ᱨᱮᱱᱟᱜ ᱱᱚᱣᱟ ᱦᱟᱹᱯᱤᱫ ᱞᱮᱱ ᱛᱟᱦᱮᱱᱟ, ᱠᱟᱹᱴᱤᱡ ᱵᱤᱱ ᱞᱟᱹᱭ ᱧᱚᱜᱟ ᱠᱟᱹᱴᱤᱡ? ᱦᱮᱸ᱾ ᱥᱮ ᱱᱤᱭᱟᱹ ᱥᱮᱨᱢᱟ ᱫᱚ ᱟᱨᱚ ᱫᱩᱥᱨᱟᱹ ᱛᱮ ᱵᱚᱸᱜᱟ ᱵᱩᱨᱩᱭᱮᱱᱟ ᱥᱮ ᱢᱟᱲᱟᱝ ᱵᱟᱨ ᱯᱮ ᱥᱮᱨᱢᱟ ᱢᱟᱲᱟᱝ ᱨᱮᱦᱚᱸ ᱵᱚᱸᱜᱟ ᱵᱩᱨᱩ ᱠᱟᱱ ᱛᱟᱦᱮᱸᱫ ᱱᱚᱣᱟ ᱛᱷᱟᱱ ᱨᱮ? ᱱᱚᱣᱟ ᱫᱚ ᱡᱟᱵ ᱠᱷᱚᱡ 2001 ᱠᱷᱚᱱ ᱮᱦᱚᱵ ᱟᱠᱟᱱᱟ, ᱩᱱ ᱠᱷᱚᱡ ᱫᱚ ᱵᱚᱸᱜᱟ ᱫᱚ ᱪᱟᱞᱟᱜ ᱛᱮᱜᱮ ᱢᱮᱱᱟᱜᱼᱟ᱾ ᱠᱚᱱᱴᱤᱱᱤᱭᱩ ᱜᱮ ᱪᱟᱞᱟᱜ ᱛᱮᱜᱮ? ᱦᱮᱸ, ᱠᱚᱱᱴᱤᱱᱤᱭᱩ ᱜᱮ ᱪᱟᱞᱟᱜ ᱛᱮᱜᱮ ᱢᱮᱱᱟᱜᱼᱟ᱾ ᱢᱟᱲᱟᱝ ᱪᱮᱫ ᱞᱮᱠᱟ ᱦᱚᱲ ᱠᱚ ᱥᱮᱴᱮᱨᱚᱜ ᱠᱟᱱ ᱛᱟᱦᱮᱸᱫ ᱟᱨ ᱱᱤᱛᱚᱜ ᱪᱮᱫ ᱞᱮᱠᱟᱱᱟᱜ ᱦᱚᱲ ᱠᱚ ᱥᱮᱴᱮᱨᱚᱜᱼᱟ, ᱚᱱᱟ ᱠᱟᱹᱴᱤᱡ ᱵᱤᱱ ᱞᱟᱹᱭ ᱧᱚᱜᱟ? ᱟᱫᱚ ᱯᱟᱹᱦᱤᱞ ᱢᱟᱲᱟᱝ ᱨᱮᱫᱚ ᱚᱱᱟ ᱨᱮᱫᱚ ᱮᱱᱛᱮ ᱟᱹᱰᱤ ᱡᱟᱦᱟᱱᱟᱜ ᱜᱮ ᱠᱚᱭ ᱠᱚ ᱮᱦᱚᱵ ᱠᱷᱟᱱ ᱫᱚ ᱛᱷᱚᱲᱟ ᱠᱚᱢ ᱜᱮ ᱛᱟᱦᱮᱱᱟ᱾ ᱟᱨ ᱡᱮᱭᱥᱮ ᱜᱮ ᱱᱚᱰᱮ ᱢᱟᱨᱟᱝ ᱵᱩᱨᱩ ᱡᱩᱜᱽ ᱡᱟᱦᱮᱨ ᱡᱟᱦᱟᱸᱭ ᱠᱚ ᱵᱟᱰᱟᱭ ᱮᱫᱟ, ᱚᱱᱟᱛᱮ ᱡᱮᱞᱮᱠᱟ ᱠᱚ ᱵᱟᱰᱟᱭ ᱤᱫᱤᱭᱮᱫᱟ, ᱚᱱᱠᱟ ᱚᱱᱠᱟᱛᱮ ᱫᱤᱱ ᱫᱩᱱᱤ ᱨᱟᱛ ᱪᱳᱜᱤᱱᱤ ᱠᱚ ᱰᱷᱮᱨ ᱤᱫᱤᱜ ᱠᱟᱱᱟ᱾ ᱟᱨ ᱡᱟᱦᱟᱸ ᱛᱟᱠ ᱱᱮ ᱦᱚᱲᱟᱜ ᱱᱮᱥᱟᱜ ᱵᱚᱪᱷᱚᱨ ᱨᱮ ᱧᱮᱞᱮᱫ ᱠᱟᱱᱟ ᱡᱮ ᱵᱷᱟᱨᱚᱛ ᱡᱟᱠᱟᱛ ᱠᱷᱚᱡ ᱦᱟᱱᱮ ᱱᱤᱛᱚᱜ ᱢᱟᱱᱮ ᱯᱷᱚᱨᱮᱱ ᱠᱟᱱᱴᱨᱤ ᱦᱚᱸ ᱢᱮᱱᱟᱜ ᱠᱚᱣᱟ, ᱦᱟᱱᱛᱮ ᱚᱱᱛᱮ ᱠᱷᱚᱱ ᱠᱚ ᱴᱮᱞᱤᱯᱷᱳᱱᱮᱫ ᱠᱟᱱᱟ ᱡᱮ ᱵᱟᱝ ᱟᱞᱮᱭᱟᱜ ᱟᱵᱚᱣᱟᱜ ᱫᱷᱚᱨᱚᱢ ᱜᱟᱲ ᱫᱚ ᱢᱮᱱᱟᱜᱼᱟ, ᱚᱸᱰᱮ ᱫᱚ ᱟᱞᱮ ᱦᱚᱲᱢᱚ ᱛᱮ ᱵᱟᱝᱠᱷᱟᱱ ᱫᱚ ᱢᱤᱫᱴᱮᱡ ᱠᱩᱲᱤ ᱛᱮᱦᱚᱸ ᱞᱮ ᱜᱚᱲᱚᱜᱼᱟ, ᱢᱮᱱᱠᱷᱟᱱ ᱢᱟ ᱞᱟᱦᱟᱭ ᱛᱟᱵᱚᱱ ᱯᱮ᱾ ᱚᱱᱟᱛᱮ ᱱᱚᱰᱮ ᱱᱚᱣᱟ ᱢᱟᱱᱮ ᱢᱟᱨᱟᱝ ᱵᱩᱨᱩ ᱡᱩᱜᱽ ᱡᱟᱦᱮᱨ ᱯᱟᱣᱟ ᱛᱚᱞ ᱨᱮᱱ ᱢᱮᱱᱟᱜ ᱞᱮᱭᱟ, ᱩᱱᱠᱩ ᱫᱚ ᱟᱹᱰᱤ ᱨᱟᱹᱥᱠᱟᱹ ᱛᱮ ᱯᱟᱭᱨᱟ ᱵᱟᱲᱟ ᱞᱮᱠᱟ ᱞᱮ ᱵᱩᱡᱷᱟᱹᱣᱮᱫ ᱠᱟᱱᱟ᱾ ᱛᱮᱦᱮᱧ ᱩᱯᱚᱨ ᱥᱟᱶᱛᱟ ᱦᱚᱯᱚᱱ ᱦᱩᱫᱤᱥᱮᱫ ᱠᱟᱱᱟ ᱡᱮ ᱟᱞᱮᱭᱟᱜ ᱫᱷᱚᱨᱚᱢ ᱜᱟᱲ ᱫᱚ ᱢᱤᱫᱴᱮᱡ ᱢᱮᱱᱟᱜ ᱛᱟᱞᱮᱭᱟ, ᱚᱸᱰᱮ ᱫᱚ ᱛᱮᱦᱮᱧ ᱞᱮ ᱜᱚᱰ ᱡᱚᱦᱟᱨᱟ᱾ ᱚᱱᱟ ᱛᱮᱠᱚ ᱦᱤᱡᱩᱜ ᱠᱟᱱ ᱞᱮᱠᱟᱛᱮ ᱟᱞᱮ ᱫᱚ ᱱᱚᱰᱮ ᱫᱚ ᱵᱟᱨ ᱫᱤᱱ ᱞᱮ ᱩᱯᱟᱹᱥ ᱨᱮᱦᱚᱸ, ᱢᱮᱱᱠᱷᱟᱱ ᱨᱟᱹᱥᱠᱟᱹ ᱛᱮ ᱟᱞᱮ ᱫᱚᱞᱮ ᱯᱟᱭᱨᱟ ᱵᱟᱲᱟᱜᱼᱟ᱾ ᱡᱮᱢᱚᱱ ᱱᱚᱝᱠᱟ ᱜᱮ ᱟᱯᱱᱟᱨ ᱫᱷᱚᱨᱚᱢ ᱜᱟᱲ ᱠᱚ ᱩᱭᱦᱟᱹᱨ ᱛᱟᱵᱚᱱ ᱢᱟ᱾ ᱟᱨ ᱟᱯᱮ ᱠᱚ ᱱᱚᱝᱠᱟ ᱟᱞᱮ ᱦᱚᱸᱞᱮ ᱢᱮᱱᱟ ᱡᱮ ᱟᱯᱮ ᱫᱚ ᱢᱤᱰᱤᱭᱟ ᱨᱮ ᱢᱮᱱᱟᱜ ᱯᱮᱭᱟ, ᱱᱚᱝᱠᱟ ᱜᱮ ᱱᱚᱝᱠᱟ ᱟᱲᱟᱜ ᱛᱟᱵᱚᱱ ᱯᱮ ᱡᱮ ᱟᱵᱚᱣᱟᱜ ᱥᱟᱶᱛᱟ ᱦᱚᱯᱚᱱᱟᱜ ᱵᱤᱥᱥᱚ ᱯᱟᱹᱨᱥᱤ ᱫᱷᱚᱨᱚᱢ ᱜᱟᱲ ᱫᱚ ᱢᱟᱨᱟᱝ ᱵᱩᱨᱩ ᱡᱩᱜᱽ ᱡᱟᱦᱮᱨ ᱢᱮᱱᱟᱜ ᱛᱟᱵᱚᱱᱟ, ᱚᱸᱰᱮ ᱫᱚ ᱢᱤᱫ ᱫᱤᱱ ᱫᱚ ᱡᱟᱹᱨᱩᱲ ᱜᱮ ᱟᱵᱚᱨᱮᱱ ᱦᱟᱯᱲᱟᱢ ᱠᱚᱴᱷᱮᱱ ᱜᱚᱰ ᱡᱚᱦᱟᱨ ᱫᱚ ᱪᱟᱞᱟᱜ ᱛᱟᱵᱚᱱ ᱯᱮ ᱵᱟᱲᱮ᱾ ᱱᱚᱣᱟ ᱞᱟᱹᱜᱤᱫ ᱟᱞᱮ ᱦᱚᱸᱞᱮ ᱢᱮᱱᱟ, ᱟᱯᱮ ᱦᱚᱸ ᱱᱚᱝᱠᱟ ᱯᱨᱚᱪᱟᱨ ᱯᱮ᱾ ᱟᱨ ᱟᱞᱮ ᱢᱟᱞᱮ ᱧᱮᱞᱮᱫ ᱠᱟᱱ ᱜᱮ ᱫᱤᱱᱚ ᱫᱤᱱ, ᱯᱟᱹᱦᱤᱞ ᱵᱚᱪᱷᱚᱨ ᱫᱚ ᱛᱷᱚᱲᱟ ᱜᱮ, ᱫᱚᱥᱟᱨ ᱵᱚᱪᱷᱚᱨ ᱵᱟᱹᱲᱛᱤᱭᱮᱱᱟ, ᱛᱮᱥᱟᱨ ᱵᱚᱪᱷᱚᱨ ᱵᱟᱹᱲᱛᱤᱭᱮᱱᱟ, ᱤᱱᱟᱹ ᱠᱟᱛᱮ ᱫᱚ ᱢᱟᱱᱮ ᱠᱚᱢ ᱫᱚ ᱵᱟᱝ ᱦᱩᱭᱩᱜ ᱠᱟᱱᱟ, ᱚᱱᱟ ᱫᱚ ᱵᱟᱹᱲᱛᱤ ᱪᱟᱞᱟᱜ ᱠᱟᱱᱟ᱾ ᱟᱨ ᱱᱮᱥ ᱵᱚᱪᱷᱚᱨ ᱫᱚ ᱯᱟᱥᱮᱡ ᱟᱨ ᱵᱟᱹᱲᱛᱤ ᱢᱮᱱᱟᱜ ᱵᱚᱱᱟ ᱱᱟᱦᱟᱜ᱾ ᱟᱨ ᱟᱥᱚᱜᱼᱟ ᱱᱩᱭ ᱢᱟᱨᱟᱝ ᱵᱩᱨᱩ ᱥᱮ ᱡᱟᱦᱮᱨ ᱟᱭᱳ ᱦᱟᱯᱲᱟᱢ ᱠᱚ ᱩᱱᱠᱩ ᱢᱮᱱᱟ ᱱᱚᱝᱠᱟ ᱜᱮ ᱫᱷᱚᱨᱚᱢ ᱜᱟᱲ ᱫᱚ ᱱᱚᱝᱠᱟ ᱜᱮ ᱥᱚᱛᱚ ᱟᱹᱜᱩ ᱠᱚᱯᱮ, ᱚᱱᱟ ᱞᱟᱹᱜᱤᱫ ᱫᱚ ᱟᱹᱰᱤ ᱨᱟᱹᱥᱠᱟᱹ ᱨᱮᱭᱟᱜ ᱠᱟᱛᱷᱟ ᱠᱟᱱᱟ᱾ ᱡᱟᱦᱟᱸ ᱞᱮᱠᱟ ᱱᱚᱰᱮ ᱠᱷᱚᱱ ᱵᱟᱰᱟᱭ ᱧᱟᱢᱮᱱᱟ, ᱡᱟᱦᱟᱸ ᱚᱱᱟ ᱜᱮᱴ ᱠᱷᱚᱱᱟᱜ ᱞᱟᱜᱽᱵᱷᱟᱜᱽ ᱱᱚᱣᱟ ᱢᱟᱨᱟᱝ ᱵᱩᱨᱩ ᱡᱩᱜᱽ ᱡᱟᱦᱮᱨ ᱜᱟᱲ ᱛᱷᱟᱱ ᱥᱮᱴᱮᱨ ᱞᱟᱹᱜᱤᱫ ᱛᱮ ᱞᱟᱜᱽᱵᱷᱟᱜᱽ 4 ᱠᱤᱞᱳᱢᱤᱴᱟᱨ ᱞᱟᱜᱟᱜᱼᱟ᱾ ᱢᱟᱱᱮ 13 ᱠᱤᱞᱳᱢᱤᱴᱟᱨ ᱠᱷᱚᱱ ᱦᱚᱸ ᱵᱤᱥᱛᱤ ᱜᱚᱫᱚᱜᱼᱟ, ᱩᱱᱟᱹᱜ ᱥᱟᱺᱜᱤᱧ ᱨᱮ ᱱᱚᱣᱟ ᱡᱩᱜᱽ ᱡᱟᱦᱮᱨ ᱜᱟᱲ ᱛᱷᱟᱱ ᱢᱮᱱᱟᱜᱼᱟ᱾ ᱜᱟᱯᱟ ᱫᱚ ᱵᱟᱰᱟᱭ ᱧᱟᱢ ᱟᱠᱟᱱᱟ, ᱜᱟᱯᱟ ᱫᱚ ᱡᱩᱜᱽ ᱡᱟᱦᱮᱨ ᱢᱟᱨᱟᱝ ᱵᱩᱨᱩ ᱛᱷᱟᱱ ᱨᱮ ᱜᱟᱯᱟ ᱵᱟᱦᱟ ᱵᱚᱸᱜᱟ ᱦᱩᱭᱩᱜᱼᱟ᱾ ᱫᱤᱥᱚᱢ ᱫᱤᱥᱚᱢ ᱨᱮᱱ ᱦᱚᱲ ᱠᱚ ᱦᱤᱡᱩᱜ ᱠᱟᱱᱟ, ᱡᱟᱦᱟᱸ ᱞᱮᱠᱟ ᱱᱤᱛ ᱠᱷᱚᱱᱟᱜ ᱜᱮ ᱦᱚᱲ ᱨᱟᱠᱟᱵ ᱠᱚ ᱮᱦᱚᱵ ᱟᱠᱟᱫᱼᱟ᱾ ᱢᱟ ᱛᱚᱵᱮ, ᱤᱧ ᱜᱮ ᱥᱩᱵᱨᱚᱛ ᱠᱩᱢᱟᱨ ᱢᱩᱨᱢᱩ, ᱱᱚᱣᱟ ᱢᱟᱨᱟᱝ ᱵᱩᱨᱩ ᱡᱩᱜᱽ ᱡᱟᱦᱮᱨ ᱠᱷᱚᱱᱟᱜ ᱴᱨᱟᱭᱤᱵᱽ ᱴᱤᱵᱷᱤ᱾ ᱜᱮᱭᱟᱱᱫᱤᱯ ᱢᱩᱨᱢᱩᱣᱟᱜ ᱜᱩᱨ ᱢᱟᱦᱟ ᱠᱚ ᱢᱟᱱᱟᱣ ᱠᱮᱫᱟ᱾ ᱚᱱᱟ ᱪᱤᱛᱟᱹᱨ ᱫᱚ ᱧᱮᱞ ᱧᱟᱢ ᱮᱱᱟ ᱟᱥᱟᱢ ᱯᱚᱱᱚᱛ ᱠᱳᱠᱨᱟᱡᱷᱚᱨ ᱦᱚᱱᱚᱛ ᱜᱚᱥᱟᱭᱜᱟᱸᱣ ᱨᱮᱭᱟᱜ ᱦᱟᱵᱨᱩᱵᱤᱞ All Santal Student Union head office ᱨᱮ᱾ ᱠᱟᱛᱷᱟ ᱞᱮᱠᱟᱛᱮ ᱵᱟᱲᱟᱭᱚᱜ ᱠᱟᱱᱟ, ᱱᱤᱭᱟᱹ ᱵᱟᱨ ᱨᱮᱱᱟᱜ ᱜᱩᱨ ᱢᱟᱦᱟ ᱫᱚ ᱫᱚᱥᱟᱨ ᱴᱷᱟᱶ ᱨᱮᱱᱟᱜ ᱜᱩᱨ ᱢᱟᱦᱟ ᱠᱚ ᱢᱟᱱᱟᱣ ᱠᱮᱫᱟ᱾ ᱚᱱᱟ ᱠᱟᱹᱢᱤ ᱦᱚᱨᱟ ᱫᱚ ᱚᱞ ᱥᱟᱱᱛᱟᱞ ᱥᱴᱩᱰᱮᱱᱴᱥ ᱤᱭᱩᱱᱤᱭᱚᱱ ᱯᱟᱦᱴᱟ ᱠᱷᱚᱱ ᱠᱚ ᱢᱟᱱᱟᱣ ᱠᱮᱫᱟ᱾ ᱩᱱᱤ ᱜᱚᱡ ᱞᱮᱱᱟᱭ ᱯᱟᱨᱚᱢᱮᱱ 2021 ᱥᱮᱨᱢᱟ ᱨᱮᱭᱟᱜ 21 ᱯᱷᱮᱵᱽᱨᱩᱣᱟᱨᱤ ᱨᱮ᱾ ᱩᱱᱤ ᱫᱚ ᱠᱚᱢᱤᱴᱤ ᱨᱮᱱ ᱢᱤᱫ ᱢᱟᱨᱟᱝ ᱠᱟᱹᱢᱤᱭᱟᱱᱮ ᱛᱟᱦᱮᱸ ᱠᱟᱱᱛᱮ ᱩᱱᱤᱭᱟᱜ ᱜᱩᱨ ᱢᱟᱦᱟ ᱫᱚ ᱟᱥᱟᱢ ᱫᱤᱥᱚᱢ ᱨᱮᱱ ᱟᱹᱰᱤᱜᱟᱱ ᱦᱚᱲ ᱠᱚ ᱢᱟᱱᱟᱣ ᱠᱮᱫᱟ᱾ ᱚᱱᱟ ᱥᱟᱶ ᱥᱟᱶᱛᱮ ᱡᱟᱣᱨᱟ ᱟᱠᱟᱱ ᱦᱚᱲ ᱫᱚ ᱦᱟᱯᱮᱱ ᱫᱤᱱ ᱨᱮᱭᱟᱜ ᱟᱹᱰᱤᱜᱟᱱ ᱠᱟᱛᱷᱟ ᱠᱚ ᱜᱟᱞᱢᱟᱨᱟᱣ ᱜᱚᱴᱟ ᱠᱮᱫᱟ, ᱡᱟᱦᱟᱸ ᱫᱚ ᱡᱩᱢᱤᱫ ᱵᱟᱨᱮ ᱛᱮᱱᱟᱜ ᱠᱟᱛᱷᱟ, ᱥᱮᱪᱮᱫ ᱵᱟᱨᱮ ᱛᱮᱱᱟᱜ ᱠᱟᱛᱷᱟ, ᱠᱚᱢᱤᱴᱤ ᱠᱮᱴᱮᱡ ᱨᱮᱭᱟᱜ ᱠᱟᱛᱷᱟ ᱥᱟᱶᱛᱮ ᱟᱨᱦᱚᱸ ᱟᱹᱰᱤᱜᱟᱱ ᱜᱟᱞᱢᱟᱨᱟᱣ ᱠᱚ᱾ ᱥᱟᱱᱟᱢ ᱥᱟᱶᱛᱟ ᱯᱟᱹᱴᱷᱩᱣᱟᱹ ᱥᱟᱶᱛᱟ ᱪᱮᱛᱟᱱ ᱚᱯᱷᱤᱥ ᱪᱮᱛᱟᱱ ᱞᱮᱵᱮᱞ ᱨᱮ, ᱚᱠᱟᱴᱟᱜ ᱫᱚ ᱥᱮᱱᱴᱨᱟᱞ ᱞᱮᱵᱮᱞ ᱨᱮᱭᱟᱜ ᱦᱮᱰ ᱚᱯᱷᱤᱥ ᱨᱮ ᱟᱞᱮ ᱢᱤᱫ ᱠᱟᱨᱡᱚᱥᱩᱪᱤ ᱛᱟᱦᱮᱸ ᱠᱟᱱᱟ᱾ ᱟᱨ ᱥᱮᱛᱟᱜ ᱵᱮᱞᱟ ᱨᱮ ᱚᱠᱟᱴᱟᱜ ᱫᱚ ᱟᱵᱚ ᱪᱤᱲ ᱦᱤᱯᱤᱲ ᱛᱟᱦᱮᱸ ᱠᱟᱱᱟ, ᱟᱨ ᱥᱚᱦᱤᱫ ᱜᱮᱭᱟᱱᱫᱤᱯ ᱢᱩᱨᱢᱩᱣᱟᱜ ᱧᱩᱛᱩᱢ ᱛᱮ ᱛᱤᱦᱤᱧ ᱪᱤᱲ ᱦᱤᱯᱤᱲ ᱦᱩᱭᱱᱟ᱾ ᱟᱨ ᱥᱟᱶ ᱥᱚᱸᱜᱮ ᱛᱮ ᱛᱤᱦᱤᱧ ᱱᱚᱣᱟ ᱩᱱᱤᱭᱟᱜ ᱚᱠᱟᱴᱟᱜ ᱫᱚ 2021 ᱥᱟᱞ ᱨᱮ 21 ᱛᱟᱹᱨᱤᱠᱷ ᱨᱮ ᱩᱱᱤᱭᱟᱜ ᱚᱠᱟᱴᱟᱜ ᱫᱩᱨᱜᱷᱚᱴᱚᱱᱟ ᱦᱩᱭ ᱞᱮᱱᱟ, ᱮᱠᱥᱤᱰᱮᱱᱴ, ᱟᱨ ᱚᱱᱟ ᱢᱤᱫ ᱮᱠᱥᱤᱰᱮᱱᱴ ᱛᱮ ᱩᱱᱤ ᱟᱭᱟᱜ ᱚᱠᱟᱴᱟᱜ ᱫᱚ ᱡᱤᱣᱤ ᱱᱟᱥᱟᱣ ᱞᱮᱱ ᱛᱟᱭᱟ᱾ ᱟᱨ ᱚᱱᱟ ᱡᱤᱣᱤ ᱱᱟᱥᱟᱣᱮᱱ ᱚᱠᱟᱴᱟᱜ ᱫᱚ ᱫᱤᱛᱤᱭᱚ ᱵᱟᱨᱠᱷᱤᱠ ᱥᱚᱦᱤᱫ ᱫᱤᱵᱚᱥ ᱦᱤᱥᱟᱹᱵ ᱛᱮ ᱛᱤᱦᱤᱧ ᱥᱟᱱᱟᱢ ᱥᱟᱶᱛᱟ ᱯᱟᱹᱴᱷᱩᱣᱟᱹ ᱥᱟᱶᱛᱟ ᱪᱮᱛᱟᱱ ᱵᱟᱹᱭᱥᱤ ᱨᱮᱱ ᱯᱨᱟᱠᱛᱚᱱ ᱚᱠᱚᱭ ᱠᱚᱠᱚ ᱛᱟᱦᱮᱸ ᱠᱟᱱ, ᱟᱵᱚᱨᱮᱱ ᱢᱤᱫ ᱚᱠᱛᱮ ᱨᱮ ᱜᱟᱹᱠᱷᱩᱲ ᱠᱚ ᱟᱹᱭᱩᱨ ᱞᱮᱫ ᱥᱟᱱᱟᱢ ᱥᱟᱶᱛᱟ ᱯᱟᱹᱴᱷᱩᱣᱟᱹ ᱥᱟᱶᱛᱟ, ᱩᱱᱠᱩ ᱯᱨᱮᱥᱤᱰᱮᱱᱴ, ᱵᱷᱟᱭᱤᱥ ᱯᱨᱮᱥᱤᱰᱮᱱᱴ ᱥᱟᱶ ᱥᱚᱸᱜᱮ ᱛᱮ ᱟᱵᱚᱨᱮᱱ ᱨᱤᱢᱟᱱ ᱥᱚᱨᱮᱱ ᱫᱟᱫᱟ ᱥᱟᱶ ᱥᱚᱸᱜᱮ ᱛᱮ ᱟᱵᱚ ᱛᱤᱱᱟᱹᱜ ᱚᱨᱜᱟᱱᱟᱭᱡᱤᱝ ᱥᱮᱠᱨᱮᱴᱟᱨᱤ, ᱚᱱᱠᱟ ᱠᱚ ᱢᱤᱢᱤᱫ ᱢᱤᱢᱤᱫ ᱛᱷᱚᱠ ᱛᱷᱚᱠ ᱨᱮᱱ ᱦᱩᱫᱟᱹ ᱦᱩᱫᱟᱹ ᱨᱮᱱ ᱠᱚ ᱛᱟᱦᱮᱸ ᱠᱟᱱᱟ᱾ ᱟᱨ ᱥᱟᱶ ᱥᱚᱸᱜᱮ ᱛᱮ ᱩᱫᱟᱞᱜᱩᱲᱤ ᱠᱷᱚᱱ ᱜᱚᱥᱟᱭᱜᱟᱸᱣ ᱫᱷᱟᱹᱵᱤᱡ ᱢᱤᱢᱤᱫ ᱡᱤᱞᱟᱹ ᱨᱮᱱ ᱯᱨᱮᱥᱤᱰᱮᱱᱴ ᱥᱮᱠᱨᱮᱴᱟᱨᱤ ᱠᱚ ᱟᱨ ᱥᱟᱶ ᱟᱧᱪᱚᱞᱤᱠ ᱨᱮᱱ ᱯᱨᱮᱥᱤᱰᱮᱱᱴ ᱥᱮᱠᱨᱮᱴᱟᱨᱤ ᱠᱚ ᱦᱚᱛᱮᱛᱮ ᱛᱤᱦᱤᱧ ᱩᱱᱤᱭᱟᱜ ᱥᱚᱦᱤᱫ ᱜᱮᱭᱟᱱᱫᱤᱯ ᱢᱩᱨᱢᱩᱣᱟᱜ ᱚᱠᱟᱴᱟᱜ ᱥᱨᱚᱫᱷᱟᱧᱡᱚᱞᱤ, ᱚᱱᱟ ᱥᱨᱚᱫᱷᱟᱧᱡᱚᱞᱤ ᱟᱞᱮ ᱞᱮ ᱢᱟᱱᱟᱣ ᱠᱮᱫᱟ᱾ ᱟᱨ ᱥᱟᱶ ᱥᱚᱸᱜᱮ ᱛᱮ ᱢᱤᱫ ᱵᱟᱨ ᱠᱟᱛᱷᱟ ᱱᱚᱣᱟ ᱨᱮᱞᱮ ᱟᱞᱮ ᱞᱮ ᱛᱩᱝᱜᱤ ᱠᱮᱫᱟ ᱥᱮᱞᱮ ᱜᱟᱯᱟᱞᱢᱟᱨᱟᱣ ᱛᱚᱨᱟ ᱠᱮᱫᱟ ᱡᱮ ᱫᱟᱨᱟᱭ ᱠᱟᱱ ᱫᱤᱱ ᱨᱮ ᱪᱮᱫ ᱪᱮᱫ ᱠᱟᱹᱢᱤ ᱦᱚᱨᱟ ᱟᱵᱚ ᱵᱚᱱ ᱦᱟᱛᱟᱣ ᱠᱮᱭᱟ᱾ ᱚᱱᱟ ᱵᱤᱥᱚᱭ ᱨᱮ ᱢᱟᱲᱟᱝ ᱢᱤᱫᱴᱮᱱ ᱠᱟᱨᱡᱚᱥᱩᱪᱤ ᱦᱩᱭᱱᱟ ᱡᱮ ᱚᱠᱟᱴᱟᱜ ᱫᱚ ᱥᱟᱱᱟᱢ ᱥᱟᱶᱛᱟ ᱯᱟᱹᱴᱷᱩᱣᱟᱹ ᱥᱟᱶᱛᱟ ᱛᱮᱦᱮᱧᱟᱜ ᱛᱟᱹᱨᱤᱠᱷ ᱨᱮ ᱡᱮ ᱥᱮᱱᱴᱨᱟᱞ ᱞᱮᱵᱮᱞ ᱨᱮ ᱚᱠᱟᱴᱟᱜ ᱫᱚ ᱚᱠᱟᱴᱟᱜ ᱴᱤᱢ ᱢᱤᱫᱴᱮᱱ ᱵᱟᱹᱱᱩᱜ ᱥᱮ ᱚᱠᱟᱴᱟᱜ ᱴᱤᱢ ᱢᱚᱡᱽ ᱛᱮ ᱵᱟᱝ ᱵᱟᱸᱫᱷᱟᱣ ᱟᱠᱟᱱ, ᱚᱱᱟ ᱦᱤᱡᱩᱜ ᱠᱟᱱ 26 ᱛᱟᱹᱨᱤᱠᱷ ᱛᱟᱭᱱᱚᱢ ᱚᱠᱟᱴᱟᱜ ᱫᱚ ᱚᱸᱰᱮᱱ ᱱᱚᱣᱟ ᱚᱠᱟᱴᱟᱜ ᱥᱟᱱᱟᱢ ᱥᱟᱶᱛᱟ ᱯᱟᱹᱴᱷᱩᱣᱟᱹ ᱥᱟᱶᱛᱟ ᱨᱮᱱ ᱛᱤᱱᱟᱹᱜ ᱮᱰᱵᱟᱭᱡᱟᱨ ᱠᱚᱠᱚ ᱛᱟᱦᱮᱸ ᱠᱟᱱᱟ, ᱛᱤᱱᱟᱹᱜ ᱥᱚᱥᱚᱞᱦᱟ ᱢᱚᱦᱟᱥᱚᱭ ᱠᱚᱠᱚ ᱛᱟᱦᱮᱸ ᱠᱟᱱᱟ, ᱩᱱᱠᱩᱣᱟᱜ ᱱᱮᱛᱨᱤᱛᱛᱚ ᱛᱮ ᱦᱤᱡᱩᱜ ᱠᱟᱱ ᱫᱤᱱ ᱨᱮ ᱥᱚᱠᱛᱤᱥᱟᱞᱤ ᱢᱤᱫᱴᱮᱱ ᱥᱟᱱᱟᱢ ᱥᱟᱶᱛᱟ ᱯᱟᱹᱴᱷᱩᱣᱟᱹ ᱥᱟᱶᱛᱟ ᱪᱮᱛᱟᱱ ᱵᱟᱹᱭᱥᱤ ᱨᱮᱭᱟᱜ ᱢᱤᱫᱴᱮᱱ ᱴᱤᱢ ᱵᱮᱱᱟᱜᱼᱟ᱾ ᱟᱨ ᱤᱱᱟᱹ ᱥᱟᱶ ᱥᱚᱸᱜᱮ ᱛᱮ ᱫᱟᱨᱟᱭ ᱠᱟᱱ ᱥᱟᱱᱟᱢ ᱥᱟᱶᱛᱟ ᱯᱟᱹᱴᱷᱩᱣᱟᱹ ᱥᱟᱶᱛᱟ 26 ᱢᱟᱨᱪ, ᱢᱮᱛᱟᱜ ᱢᱮ, 2005 ᱨᱮ 26 ᱢᱟᱨᱪ ᱛᱟᱹᱨᱤᱠᱷ ᱨᱮ ᱚᱠᱟᱴᱟᱜ ᱥᱟᱱᱟᱢ ᱥᱟᱶᱛᱟ ᱯᱟᱹᱴᱷᱩᱣᱟᱹ ᱥᱟᱶᱛᱟ ᱜᱚᱴᱷᱚᱱ ᱞᱮᱱ, ᱟᱨ ᱚᱱᱟᱜᱮ ᱫᱟᱨᱟᱭ ᱠᱟᱱ ᱫᱤᱱ ᱨᱮ 26 ᱢᱟᱨᱪ ᱛᱟᱹᱨᱤᱠᱷ ᱚᱱᱟ ᱵᱚᱸᱜᱟᱭᱜᱟᱸᱣ ᱰᱤᱥᱴᱨᱤᱠᱴ ᱨᱮ ᱟᱵᱚ ᱚᱱᱟ ᱥᱟᱱᱟᱢ ᱥᱟᱶᱛᱟ ᱯᱟᱹᱴᱷᱩᱣᱟᱹ ᱥᱟᱶᱛᱟ ᱡᱟᱱᱟᱢ ᱢᱟᱦᱟ ᱟᱵᱚ ᱵᱚᱱ ᱢᱟᱱᱟᱣᱟ᱾ ᱟᱨ ᱥᱟᱶ ᱥᱚᱸᱜᱮ ᱛᱮ ᱚᱠᱟᱴᱟᱜ ᱫᱚ ᱟᱯᱮ ᱯᱮ ᱵᱟᱰᱟᱭ ᱜᱮᱭᱟ, 1996, 2014 ᱨᱮ ᱟᱵᱚ ᱥᱟᱱᱛᱟᱞ ᱠᱚ ᱪᱮᱛᱟᱱ ᱨᱮ ᱚᱠᱟᱴᱟᱜ ᱫᱩᱨᱞᱟᱹᱭ ᱦᱩᱭ ᱞᱮᱱ, ᱚᱱᱟ ᱫᱩᱨᱞᱟᱹᱭ ᱠᱚᱣᱟᱜ ᱚᱠᱟᱴᱟᱜ ᱫᱤᱱᱟᱹᱥᱟ ᱢᱟᱦᱟ ᱥᱮ ᱢᱤᱫᱴᱮᱱ ᱵᱞᱮᱠ ᱰᱮ ᱞᱮᱠᱟᱛᱮ ᱟᱵᱚ ᱵᱚᱱ ᱢᱟᱱᱟᱣ ᱟᱹᱜᱩᱭᱮᱫ ᱠᱟᱱ ᱫᱟᱨᱟᱭ ᱠᱟᱱ ᱫᱤᱱ 15 ᱢᱮ ᱛᱟᱹᱨᱤᱠᱷ ᱨᱮ ᱱᱚᱣᱟ ᱜᱚᱥᱟᱭᱜᱟᱸᱣ ᱡᱤᱞᱟᱹ ᱨᱮ ᱦᱩᱭ᱾ ᱧᱮᱞ ᱠᱮᱫᱟ ᱵᱚᱱ ᱱᱤᱛᱚᱜ ᱠᱷᱚᱵᱚᱨ ᱠᱚ᱾ ᱟᱨᱚ ᱡᱟᱹᱥᱛᱤ ᱠᱷᱚᱵᱚᱨ ᱠᱚ ᱵᱟᱲᱟᱭ ᱞᱟᱹᱜᱤᱫ ᱧᱮᱞ ᱟᱠᱟ ᱛᱟᱦᱮᱱ ᱯᱮ ᱴᱨᱟᱭᱤᱵᱽ ᱴᱤᱵᱷᱤ᱾ ᱢᱟ ᱮᱱᱠᱷᱟᱱ ᱡᱚᱦᱟᱨ᱾